ᱢᱩᱥᱤᱭᱟᱹᱰᱤ ᱟᱹᱛᱩ ᱨᱮ ᱢᱤᱫᱴᱮᱱ ᱵᱟᱹᱵᱩ ᱠᱚᱲᱟ ᱛᱟᱵᱚᱱ, ᱩᱱᱤ ᱮᱴᱟᱜ ᱫᱷᱚᱨᱚᱢ ᱛᱮ ᱵᱚᱞᱚ ᱞᱮᱱᱟ, ᱟᱵᱚ ᱥᱟᱱᱛᱟᱲ ᱠᱷᱮᱨᱣᱟᱲ ᱠᱩᱲᱤ ᱜᱮ᱾ ᱩᱱᱤ ᱫᱚ ᱮᱴᱟᱜ ᱫᱷᱚᱨᱚᱢ ᱠᱤᱱ ᱦᱟᱛᱟᱣ ᱞᱮᱫ ᱠᱷᱟᱹᱛᱤᱨ ᱛᱮ ᱩᱱᱠᱤᱱ ᱦᱟᱛᱟᱣ ᱞᱮᱫᱼᱟ ᱠᱤᱱ᱾ ᱡᱟᱦᱟᱸ ᱩᱱᱤ ᱵᱟᱹᱵᱩ ᱠᱚᱲᱟ ᱫᱚ ᱩᱱᱤ ᱫᱷᱚᱨᱚᱢ ᱠᱩᱲᱤ ᱥᱟᱞᱟᱜ ᱫᱩᱞᱟᱹᱲ ᱫᱩᱯᱩᱞᱟᱹᱲ ᱥᱟᱹᱜᱟᱹᱭ ᱫᱚᱦᱚ ᱞᱮᱫ ᱠᱷᱟᱹᱛᱤᱨ ᱛᱮ ᱩᱱᱠᱤᱱ ᱫᱚ ᱧᱟᱯᱟᱢ ᱟᱠᱟᱱᱟ ᱠᱤᱱ᱾ ᱧᱟᱯᱟᱢ ᱟᱠᱟᱱ ᱠᱷᱟᱱ ᱱᱚᱰᱮᱱᱤᱡ ᱢᱟᱹᱡᱷᱤ ᱜᱚᱢᱠᱮ ᱛᱤᱠᱤᱱ ᱚᱱᱟ ᱠᱟᱹᱢᱤ ᱵᱟᱹᱠᱤᱱ ᱛᱩᱞᱟᱹᱣ ᱫᱟᱲᱮᱭᱟᱜ ᱠᱟᱱ ᱛᱟᱦᱮᱸᱫ᱾ ᱟᱰᱮ ᱴᱚᱞᱟ ᱢᱟᱹᱡᱷᱤ ᱠᱚᱠᱤᱱ ᱱᱮᱣᱛᱟ ᱞᱮᱫ ᱠᱚᱣᱟ ᱠᱤᱱ ᱟᱨ ᱠᱤᱱ ᱫᱩᱲᱩᱵ ᱞᱮᱫ ᱠᱚᱣᱟ᱾ ᱱᱚᱜᱼᱚ ᱱᱚᱝᱠᱟᱱ ᱫᱩᱞᱟᱹᱲ ᱥᱟᱹᱜᱟᱹᱭ ᱠᱤᱱ ᱛᱚᱯᱚᱞ ᱞᱮᱫᱼᱟ, ᱡᱟᱦᱟᱸ ᱯᱷᱚᱲᱚ ᱨᱮ ᱵᱟᱹᱵᱩᱣᱟᱜ ᱧᱩᱛᱩᱢ ᱦᱩᱭᱩᱜ ᱠᱟᱱᱟ ᱪᱤᱞᱤ ᱦᱟᱸᱥᱫᱟ, ᱚᱱᱟ ᱫᱚ ᱱᱟᱜ ᱵᱟᱹᱞᱤᱧ ᱵᱟᱲᱟᱭᱟ᱾ ᱩᱱᱤ ᱫᱚ ᱠᱷᱨᱤᱥᱴᱤᱭᱟᱱ ᱫᱷᱚᱨᱚᱢ ᱨᱤᱱᱤᱡ ᱟᱵᱚ ᱥᱟᱱᱛᱟᱲ ᱠᱩᱲᱤ ᱜᱮ᱾ ᱟᱫᱚ ᱵᱷᱩᱞᱟᱹᱣ ᱛᱮᱠᱤᱱ ᱧᱟᱯᱟᱢ ᱞᱮᱱᱟ᱾ ᱧᱟᱯᱟᱢ ᱠᱷᱟᱹᱛᱤᱨ ᱛᱮ ᱩᱱᱠᱩ ᱴᱚᱞᱟ ᱠᱚ ᱢᱟᱹᱡᱷᱤ ᱠᱚᱠᱚ ᱢᱮᱱ ᱠᱮᱜᱼᱟ ᱡᱮ, "ᱩᱱᱤ ᱢᱟ ᱮᱴᱟᱜ ᱫᱷᱚᱨᱚᱢ ᱨᱤᱱᱤᱡ ᱵᱟᱹᱦᱩᱢ ᱟᱹᱜᱩᱣᱟᱫ ᱵᱚᱱ ᱫᱚ ᱵᱟᱹᱵᱩ, ᱟᱫᱚ ᱱᱚᱝᱠᱟ ᱫᱚ ᱟᱢᱟᱜ ᱵᱟᱯᱞᱟ ᱠᱟᱹᱢᱤ ᱪᱮᱫ ᱞᱮᱠᱟ ᱨᱮᱵᱚᱱ ᱛᱚᱨᱟᱣᱟ?" ᱥᱟᱱᱛᱟᱲ ᱠᱚᱲᱟ ᱟᱨ ᱠᱷᱨᱤᱥᱴᱟᱱ ᱠᱩᱲᱤ ᱠᱤᱱ ᱵᱟᱯᱞᱟᱭᱮᱱᱟ᱾ ᱵᱟᱯᱞᱟ ᱛᱟᱭᱚᱢ ᱢᱟᱹᱡᱷᱤ ᱢᱚᱬᱮ ᱦᱚᱲ ᱩᱱᱠᱤᱱ ᱠᱚ ᱥᱟᱵ ᱠᱮᱫ ᱠᱤᱱᱟ᱾ ᱜᱷᱚᱴᱚᱱ ᱫᱚ ᱱᱚᱝᱠᱟ, ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱭᱟᱜ ᱠᱚᱯᱛᱤᱯᱚᱫᱟ ᱵᱚᱱᱚᱛ ᱢᱟᱠᱚᱲᱯᱮᱲᱟ ᱯᱚᱧᱪᱟᱭᱮᱛ ᱨᱮᱭᱟᱜ ᱢᱚᱭᱥᱤᱰᱩᱵᱟᱹ ᱟᱹᱛᱩ ᱨᱤᱱᱤᱡ ᱯᱟᱹᱱᱰᱩ ᱥᱚᱨᱮᱱ ᱦᱚᱯᱚᱱ ᱨᱚᱛᱚᱱ ᱥᱚᱨᱮᱱ ᱵᱷᱩᱵᱚᱱᱮᱥᱚᱨ ᱵᱟᱡᱟᱨ ᱨᱮ ᱱᱟᱞᱦᱟ ᱠᱟᱱ ᱛᱟᱦᱮᱸᱫ ᱟᱨ ᱱᱟᱞᱦᱟ ᱱᱟᱞᱦᱟ ᱛᱮᱜᱮ ᱵᱟᱹᱨᱯᱟᱫᱟ ᱥᱩᱨ ᱩᱯᱩᱨᱵᱮᱲᱟ ᱟᱹᱛᱩ ᱨᱤᱱᱤᱡ ᱡᱟᱱᱠᱤ ᱦᱟᱸᱥᱫᱟᱜ ᱥᱟᱶ ᱫᱩᱞᱟᱹᱲ ᱥᱟᱹᱜᱟᱹᱭ ᱛᱚᱯᱚᱞᱮᱱᱟ᱾ ᱫᱩᱞᱟᱹᱲ ᱥᱟᱹᱜᱟᱹᱭ ᱛᱚᱯᱚᱞ ᱛᱟᱭᱚᱢ ᱟᱠᱚ ᱟᱹᱛᱩ ᱛᱮᱭ ᱟᱹᱜᱩ ᱠᱮᱫᱮᱭᱟ, ᱵᱟᱝᱢᱟ ᱜᱩᱲᱫᱟᱹᱣ ᱧᱟᱯᱟᱢ ᱮᱱᱟ ᱠᱤᱱ᱾ ᱡᱚᱠᱷᱚᱱ ᱢᱩᱭᱥᱤᱰᱩᱵᱟᱹ ᱢᱟᱹᱡᱷᱤ ᱵᱟᱵᱟ ᱩᱱᱠᱤᱱᱮ ᱛᱟᱨᱚᱵ ᱛᱤᱨᱤᱞ ᱞᱮᱫ ᱠᱤᱱ ᱛᱟᱦᱮᱸᱫ, ᱩᱱ ᱵᱮᱲᱟᱭ ᱵᱟᱲᱟᱭ ᱠᱮᱜᱼᱟ ᱡᱮ ᱱᱩᱭ ᱠᱩᱲᱤ ᱜᱤᱫᱽᱨᱟᱹ ᱡᱟᱦᱟᱸᱭ ᱡᱟᱱᱠᱤ ᱦᱟᱸᱥᱫᱟᱜ ᱫᱚ ᱠᱷᱨᱤᱥᱴᱟᱱ ᱠᱟᱱᱟᱭ᱾ ᱤᱱᱟᱹ ᱛᱟᱭᱚᱢ ᱛᱟᱨᱚᱵ ᱛᱤᱨᱤᱞ ᱪᱮ ᱡᱟᱸᱜᱟ ᱟᱹᱨᱩᱵ ᱠᱚ ᱦᱟᱹᱯᱤ ᱠᱟᱛᱮᱫ ᱩᱱᱤ ᱢᱟᱲᱟᱝ ᱥᱟᱨᱱᱟ ᱫᱷᱚᱨᱚᱢ ᱛᱮᱭ ᱟᱹᱜᱩ ᱠᱮᱫᱮᱭᱟ᱾ ᱦᱚᱞᱟᱱᱚᱜ ᱢᱚᱭᱥᱤᱰᱤᱵᱟᱹ ᱟᱹᱛᱩ ᱨᱮ ᱥᱟᱱᱛᱟᱲᱟᱜ ᱨᱟᱭᱨᱤᱛ ᱦᱤᱥᱟᱹᱵ ᱛᱮ ᱥᱟᱨᱱᱟ ᱫᱷᱚᱨᱚᱢ ᱛᱮ ᱩᱱᱤ ᱠᱩᱲᱤ ᱠᱚ ᱟᱹᱜᱩ ᱨᱩᱣᱟᱹᱲ ᱠᱮᱫᱮᱭᱟ᱾ ᱢᱮᱱ ᱫᱚ ᱚᱱᱟ ᱟᱰᱮ ᱯᱟᱥᱮ ᱨᱤᱱ ᱢᱟᱹᱡᱷᱤ ᱢᱟᱯᱟᱧᱡᱤ ᱠᱚ ᱡᱟᱣᱨᱟ ᱠᱟᱛᱮᱫ ᱟᱪᱟᱨ ᱵᱤᱪᱟᱹᱨ ᱠᱟᱛᱮᱫ ᱥᱟᱱᱛᱟᱲᱟᱜ ᱨᱟᱭᱨᱤᱛ ᱦᱤᱥᱟᱹᱵ ᱛᱮ ᱥᱟᱨᱱᱟ ᱫᱷᱚᱨᱚᱢ ᱛᱮᱠᱚ ᱟᱹᱜᱩ ᱨᱩᱣᱟᱹᱲ ᱠᱮᱫᱮᱭᱟ᱾ ᱯᱩᱭᱞᱩ ᱛᱮ ᱵᱩᱱᱩᱢ ᱨᱮ ᱛᱟᱵ ᱛᱟᱭᱚᱢ ᱟᱡᱟᱜ ᱱᱟᱹᱨ ᱠᱚ ᱜᱮᱫ ᱞᱮᱜᱼᱟ ᱟᱨ ᱪᱷᱩᱛ ᱠᱚ ᱯᱷᱮᱲᱟᱣ ᱠᱟᱛᱮᱫ ᱥᱟᱨᱱᱟ ᱫᱷᱚᱨᱚᱢ ᱛᱮᱠᱚ ᱟᱹᱜᱩ ᱨᱩᱣᱟᱹᱲ ᱞᱮᱫᱮᱭᱟ᱾ ᱤᱱᱟᱹ ᱛᱟᱭᱚᱢ ᱩᱱᱠᱤᱱ ᱵᱟᱱᱟ ᱦᱚᱲ, ᱵᱟᱝᱢᱟ ᱨᱚᱛᱚᱱ ᱥᱚᱨᱮᱱ ᱟᱨ ᱡᱟᱱᱠᱤ ᱦᱟᱸᱥᱫᱟ, ᱟᱹᱛᱩ ᱦᱚᱲ ᱟᱰᱮ ᱴᱚᱞᱟ ᱦᱚᱲ ᱠᱚ ᱢᱮᱥᱟ ᱠᱟᱛᱮᱫ ᱛᱮ ᱟᱹᱠᱤᱱᱟᱜ ᱵᱟᱯᱞᱟ ᱫᱷᱩᱢᱫᱷᱟᱢ ᱛᱮᱠᱚ ᱠᱚᱨᱟᱣ ᱠᱮᱜᱼᱟ, ᱡᱟᱦᱟᱸ ᱫᱚ ᱥᱟᱱᱛᱟᱲᱟᱜ ᱨᱟᱭᱨᱤᱛ ᱦᱤᱥᱟᱹᱵ ᱛᱮ᱾ ᱪᱚᱞᱚ ᱛᱚᱵᱮ ᱚᱱᱟ ᱨᱮᱭᱟᱜ ᱨᱮᱛᱮᱫ ᱜᱮᱵᱚ ᱧᱮᱞᱟ, ᱡᱟᱦᱟᱸ ᱫᱚ ᱜᱨᱟᱣᱩᱱᱰ ᱡᱤᱨᱳ ᱠᱷᱚᱱ ᱡᱚᱜᱽᱫᱤᱥ ᱢᱩᱨᱢᱩ ᱛᱤᱠᱤᱱ ᱠᱤᱱ ᱨᱤᱯᱳᱨᱴ ᱟᱠᱟᱫᱼᱟ᱾ ᱫᱤᱥᱚᱢ ᱯᱮᱲᱟ ᱥᱟᱱᱟᱢ ᱠᱚ ᱡᱚᱦᱟᱨ᱾ ᱱᱚᱣᱟ ᱦᱩᱭᱩᱜ ᱠᱟᱱᱟ ᱳᱰᱤᱥᱟ ᱨᱮᱭᱟᱜ ᱢᱚᱭᱩᱨᱵᱷᱚᱸᱡᱽ ᱰᱤᱥᱴᱨᱤᱠᱴ ᱠᱚᱯᱛᱤᱯᱚᱫᱟ ᱵᱞᱚᱠ ᱨᱮᱭᱟᱜ, ᱱᱚᱣᱟ ᱦᱩᱭᱩᱜ ᱠᱟᱱᱟ ᱢᱩᱭᱥᱤᱰᱩᱵᱟᱹ ᱟᱹᱛᱩ᱾ ᱱᱚᱣᱟ ᱢᱩᱭᱥᱤᱰᱩᱵᱟᱹ ᱨᱮ ᱱᱚᱝᱠᱟᱱ ᱜᱷᱚᱴᱚᱱ ᱦᱩᱭ ᱟᱠᱟᱱᱟ, ᱯᱟᱞᱮ ᱥᱟᱨᱟ ᱵᱷᱟᱨᱚᱛ ᱨᱮ ᱱᱚᱣᱟ ᱫᱚ ᱢᱤᱫᱴᱟᱝ ᱟᱹᱰᱤ ᱪᱚᱢᱚᱛᱠᱟᱨ ᱠᱟᱛᱷᱟ, ᱩᱵ ᱦᱚᱸ ᱨᱩᱢᱩᱭ ᱜᱚᱫᱚᱜ ᱞᱮᱠᱟᱱ ᱠᱟᱛᱷᱟ᱾ ᱠᱟᱛᱷᱟ ᱫᱚ ᱱᱚᱣᱟ ᱠᱟᱱᱟ, ᱢᱩᱭᱥᱤᱰᱩᱵᱟᱹ ᱨᱤᱱᱤᱡ ᱢᱩᱭᱥᱤᱰᱩᱵᱟᱹ ᱢᱟᱹᱡᱷᱤ ᱦᱚᱯᱚᱱ ᱢᱤᱫᱴᱟᱝ ᱵᱟᱹᱵᱩ ᱠᱚᱲᱟ ᱮᱴᱟᱜ ᱫᱤᱥᱚᱢ ᱠᱷᱚᱱ ᱜᱮ ᱢᱤᱫ ᱵᱟᱹᱦᱩ ᱜᱩᱲᱫᱟᱹᱣ ᱧᱟᱯᱟᱢ ᱠᱟᱛᱮ ᱟᱹᱜᱩ ᱞᱮᱫᱮᱭᱟᱭ᱾ ᱛᱚ ᱜᱩᱲᱫᱟᱹᱣ ᱧᱟᱯᱟᱢ ᱠᱟᱛᱮ ᱟᱹᱜᱩ ᱠᱮᱫᱮᱭᱟᱭ᱾ ᱩᱱᱤ ᱵᱟᱹᱦᱩ ᱫᱚ ᱟᱠᱚ ᱟᱭᱳᱼᱵᱟᱵᱟ ᱚᱲᱟᱜ ᱨᱮᱫᱚ ᱠᱚ ᱠᱷᱨᱤᱥᱴᱟᱱ ᱞᱮᱱ ᱛᱟᱦᱮᱸᱫ, ᱢᱮᱱᱠᱷᱟᱱ ᱢᱩᱭᱥᱤᱰᱩᱵᱟᱹ ᱢᱟᱹᱡᱷᱤ ᱵᱟᱵᱟᱭ ᱢᱮᱱ ᱠᱮᱜᱼᱟ, "ᱵᱟᱯ ᱫᱷᱚᱱ, ᱪᱮᱫ ᱞᱮᱠᱟ ᱨᱮᱵᱚ ᱤᱛᱩᱫ ᱥᱤᱸᱫᱩᱨᱚᱜᱼᱟ? ᱱᱩᱭ ᱢᱟ ᱠᱷᱨᱤᱥᱴᱟᱱ ᱚᱲᱟᱜ ᱨᱤᱱᱤᱡ ᱠᱩᱲᱤ ᱠᱟᱱᱟᱭ, ᱠᱩᱲᱤ ᱦᱚᱸᱭ ᱠᱷᱨᱤᱥᱴᱟᱱ ᱟᱠᱟᱱᱟ᱾" ᱛᱚ ᱟᱰᱮ ᱴᱚᱞᱟ ᱨᱮᱱ ᱢᱟᱹᱡᱷᱤ ᱯᱟᱨᱜᱟᱱᱟ, ᱯᱩᱧᱪᱩ ᱯᱚᱸᱰᱮᱛ, ᱢᱚᱬᱮ ᱦᱚᱲ, ᱡᱷᱚᱛᱚ ᱦᱚᱲ ᱡᱟᱣᱨᱟ ᱠᱟᱛᱮ ᱠᱚ ᱜᱚᱴᱟᱞ ᱠᱮᱜᱼᱟ, ᱵᱟᱹᱦᱩ ᱫᱚ ᱟᱹᱰᱤᱭᱟᱹ ᱵᱩᱱᱩᱢ ᱨᱮ ᱛᱟᱵ ᱠᱟᱛᱮ ᱪᱮᱫ ᱞᱮᱠᱟ ᱜᱤᱫᱽᱨᱟᱹ ᱡᱟᱱᱟᱢ ᱡᱚᱦᱚᱜ ᱮ ᱜᱷᱚᱴᱚᱱ ᱦᱩᱭ ᱟᱠᱟᱱᱟ, ᱫᱷᱟᱹᱭ ᱵᱩᱰᱷᱤ ᱫᱚᱨᱠᱟᱨ ᱞᱮᱱᱟᱭ, ᱟᱨ ᱡᱟᱦᱟᱸ ᱜᱮ ᱢᱟᱹᱡᱷᱤ ᱢᱚᱬᱮ ᱦᱚᱲ ᱠᱚ ᱫᱚᱨᱠᱟᱨ ᱞᱮᱱᱟ, ᱚᱱᱠᱟ ᱤᱫᱤ ᱠᱟᱛᱮ ᱯᱩᱱᱭᱟᱹ ᱥᱤᱢ, ᱢᱤᱫᱴᱟᱝ ᱵᱚᱫᱟ, ᱵᱟᱨ ᱴᱩᱠᱩᱡ ᱦᱟᱺᱰᱤ, ᱵᱤᱥᱟᱹ ᱪᱟᱣᱞᱮ, ᱠᱷᱟᱞᱟ ᱦᱚᱞᱚᱝ, ᱴᱤᱠᱟᱹ ᱥᱤᱸᱫᱩᱨ, ᱥᱟᱱᱟᱢ ᱞᱮᱠᱟᱱᱟᱜ ᱩᱱᱤ ᱠᱚᱲᱟ ᱜᱤᱫᱽᱨᱟᱹᱭ ᱮᱢ ᱠᱮᱜᱼᱟ᱾ ᱥᱟᱶᱛᱮ ᱥᱟᱨᱱᱟ ᱫᱷᱚᱨᱚᱢ ᱛᱮ ᱦᱮᱡ ᱟᱠᱟᱱᱟᱭ᱾ ᱦᱮᱡ ᱠᱟᱛᱮ ᱛᱮᱦᱮᱧ ᱟᱹᱠᱤᱱ ᱚᱱᱟ ᱥᱟᱨᱱᱟ ᱫᱷᱚᱨᱚᱢ ᱡᱟᱹᱛᱤ ᱦᱩᱭ ᱠᱟᱛᱮ ᱤᱛᱩᱫ ᱥᱤᱸᱫᱩᱨ ᱦᱩᱭᱩᱜᱼᱟ ᱢᱮᱱᱛᱮ ᱥᱟᱱᱟᱢ ᱯᱩᱧᱪᱩ ᱯᱚᱸᱰᱮᱛ ᱠᱚᱠᱚ ᱵᱷᱟᱹᱵᱤ ᱠᱮᱜᱼᱟ᱾ ᱱᱚᱰᱮ ᱵᱟᱯᱞᱟ ᱢᱟᱹᱡᱷᱤ ᱵᱟᱵᱟ ᱠᱚ ᱦᱮᱡ ᱠᱟᱛᱮ ᱠᱚ ᱵᱚᱱᱫ ᱟᱠᱟᱫᱼᱟ, ᱥᱟᱣᱩᱱᱰ ᱠᱚ ᱵᱟᱭ ᱟᱸᱡᱚᱢᱚᱜ ᱠᱟᱱᱟ ᱪᱮᱫ ᱦᱚᱸ, ᱵᱟᱯᱞᱟ ᱦᱩᱭᱩᱜ ᱠᱟᱱ ᱛᱟᱦᱮᱸᱫ᱾ ᱛᱮ ᱢᱟᱹᱡᱷᱤ ᱵᱟᱵᱟᱭ ᱢᱮᱱ ᱟᱠᱟᱫᱼᱟ, "ᱠᱟᱹᱴᱤᱡ ᱵᱚᱱᱫ ᱦᱟᱛᱟᱲ ᱯᱮ᱾" ᱪᱮᱫ ᱵᱟᱠᱷᱨᱟ, ᱪᱮᱫ ᱠᱚ ᱟᱞᱳᱪᱚᱱᱟ? ᱱᱚᱰᱮ ᱱᱟᱦᱟᱜ ᱡᱟᱦᱟᱸ ᱟᱵᱚ ᱠᱚᱯᱛᱤᱯᱚᱫᱟ ᱵᱞᱚᱠ, ᱟᱵᱚ ᱱᱚᱣᱟ ᱢᱩᱭᱥᱤᱰᱩᱵᱟᱹ ᱟᱹᱛᱩ ᱨᱮ, ᱢᱩᱭᱥᱤᱰᱩᱵᱟᱹ ᱟᱹᱛᱩ ᱨᱮ ᱱᱟᱦᱟᱜ ᱟᱵᱚ ᱱᱚᱣᱟ ᱱᱚᱜᱼᱚ ᱱᱚᱝᱠᱟᱱ ᱫᱩᱞᱟᱹᱲ ᱥᱟᱹᱜᱟᱹᱭ ᱠᱤᱱ ᱛᱚᱯᱚᱞ ᱞᱮᱜᱼᱟ, ᱡᱟᱦᱟᱸ ᱯᱷᱚᱲᱚ ᱨᱮ ᱵᱟᱹᱵᱩᱣᱟᱜ ᱧᱩᱛᱩᱢ ᱦᱩᱭᱩᱜ ᱠᱟᱱᱟ ᱪᱤᱞᱤ ᱦᱟᱸᱥᱫᱟ, ᱚᱱᱟ ᱫᱚ ᱱᱟᱦᱟᱜ ᱵᱟᱹᱞᱤᱧ ᱵᱟᱲᱟᱭᱟ᱾ ᱩᱱᱤ ᱫᱚ ᱠᱷᱨᱤᱥᱴᱟᱱ ᱫᱷᱚᱨᱚᱢ ᱨᱤᱱᱤᱡ ᱟᱵᱚ ᱥᱟᱱᱛᱟᱲ ᱠᱩᱲᱤ ᱜᱮ᱾ ᱟᱫᱚ ᱵᱷᱩᱞᱟᱹᱣ ᱛᱮᱠᱤᱱ ᱧᱟᱯᱟᱢ ᱞᱮᱱᱟ᱾ ᱧᱟᱯᱟᱢ ᱠᱷᱟᱹᱛᱤᱨ ᱛᱮ ᱩᱱᱠᱩ ᱴᱚᱞᱟ ᱠᱚ ᱢᱟᱹᱡᱷᱤ ᱠᱚᱠᱚ ᱢᱮᱱ ᱠᱮᱜᱼᱟ ᱡᱮ, "ᱩᱱᱤ ᱢᱟ ᱮᱴᱟᱜ ᱫᱷᱚᱨᱚᱢ ᱨᱤᱱᱤᱡ ᱵᱟᱹᱦᱩᱢ ᱟᱹᱜᱩᱣᱟᱫ ᱵᱚᱱ ᱫᱚ ᱵᱟᱹᱵᱩ, ᱟᱫᱚ ᱱᱚᱝᱠᱟ ᱫᱚ ᱟᱢᱟᱜ ᱵᱟᱯᱞᱟ ᱠᱟᱹᱢᱤ ᱪᱮᱫ ᱞᱮᱠᱟ ᱨᱮᱵᱚᱱ ᱛᱚᱨᱟᱣᱟ? ᱱᱚᱝᱠᱟ ᱢᱟ ᱵᱟᱝ ᱦᱩᱭ ᱫᱟᱲᱮᱭᱟᱜᱼᱟ᱾ ᱱᱚᱜᱼᱚ ᱱᱟ ᱠᱟᱹᱢᱤ ᱠᱚᱵᱚᱱ ᱠᱟᱹᱢᱤ ᱞᱮᱠᱷᱟᱱ ᱫᱚ ᱟᱞᱮ ᱞᱮ ᱟᱢᱟᱜ ᱵᱟᱯᱞᱟ ᱠᱟᱹᱢᱤ ᱞᱮ ᱛᱚᱨᱟᱣᱟ" ᱢᱮᱱᱛᱮ᱾ ᱪᱮᱫ ᱪᱮᱫ ᱠᱚ? ᱵᱟᱯᱞᱟ ᱠᱟᱹᱢᱤ ᱫᱚ ᱦᱩᱭᱩᱜ ᱠᱟᱱᱟ, ᱟᱵᱚ ᱱᱟᱦᱟᱜ ᱱᱤᱛᱚᱜ ᱱᱟᱦᱟᱜ ᱠᱚ ᱪᱟᱞᱟᱜ ᱠᱟᱱᱟ, ᱚᱠᱟ ᱵᱟᱯᱞᱟ ᱨᱮᱱᱟᱜ ᱛᱤᱱᱟᱹᱜ ᱠᱟᱹᱢᱤ ᱨᱮᱱᱟᱜ ᱦᱩᱭᱩᱜ ᱠᱟᱱᱟ, ᱚᱠᱚᱭ ᱱᱟᱜ ᱠᱷᱨᱤᱥᱴᱤᱭᱟᱱ ᱟᱠᱟᱱ, ᱠᱷᱨᱤᱥᱴᱤᱭᱟᱱ ᱵᱟᱹᱦᱩ ᱠᱩᱲᱤ ᱟᱹᱜᱩ ᱟᱠᱟᱱ ᱫᱚᱭ, ᱩᱱᱤ ᱱᱟᱜ ᱵᱩᱱᱩᱢ ᱵᱷᱩᱜᱟᱹᱜ ᱨᱮ ᱛᱟᱵᱚᱜᱚᱜᱼᱟᱭ᱾ ᱤᱱᱟᱹ ᱯᱚᱨᱮ ᱛᱤᱱᱟᱹᱜ ᱱᱟᱜ ᱫᱚ ᱵᱟᱹᱴ ᱨᱮ ᱪᱮᱫ ᱠᱚ ᱠᱟᱹᱢᱤ ᱢᱮᱱᱟᱜ ᱛᱟᱵᱚᱱᱟ, ᱱᱚᱣᱟ ᱱᱟᱜ ᱵᱚᱸᱜᱟ ᱵᱩᱨᱩ ᱠᱟᱹᱢᱤ ᱠᱚ, ᱚᱱᱟ ᱠᱚ ᱠᱟᱹᱢᱤ ᱥᱟᱹᱛ ᱞᱮᱠᱷᱟᱱ ᱵᱟᱯᱞᱟ ᱠᱟᱹᱢᱤ ᱢᱟᱲᱟᱝᱚᱜᱼᱟ᱾ ᱢᱩᱥᱤᱰᱩᱵᱟᱹ ᱟᱹᱛᱩ ᱨᱮ ᱢᱤᱫᱴᱮᱱ ᱵᱟᱹᱵᱩ ᱠᱚᱲᱟ ᱛᱟᱵᱚᱱ, ᱩᱱᱤ ᱮᱴᱟᱜ ᱫᱷᱚᱨᱚᱢ ᱛᱮ ᱵᱚᱞᱚ ᱞᱮᱱᱟ᱾ ᱟᱵᱚ ᱥᱟᱱᱛᱟᱲ ᱠᱷᱮᱨᱣᱟᱲ ᱠᱩᱲᱤ ᱜᱮ, ᱩᱱᱤ ᱫᱚ ᱮᱴᱟᱜ ᱫᱷᱚᱨᱚᱢ ᱠᱤᱱ ᱦᱟᱛᱟᱣ ᱞᱮᱫ ᱠᱷᱟᱹᱛᱤᱨ ᱛᱮ, ᱩᱱᱠᱤᱱ ᱦᱟᱛᱟᱣ ᱞᱮᱫᱼᱟ ᱠᱤᱱ᱾ ᱡᱟᱦᱟᱸ ᱩᱱᱤ ᱵᱟᱹᱵᱩ ᱠᱚᱲᱟ ᱫᱚ ᱩᱱᱤ ᱫᱷᱚᱨᱚᱢ ᱠᱩᱲᱤ ᱥᱟᱞᱟᱜ ᱫᱩᱞᱟᱹᱲ ᱫᱩᱯᱩᱞᱟᱹᱲ ᱥᱟᱹᱜᱟᱹᱭ ᱫᱚᱦᱚ ᱞᱮᱫ ᱠᱷᱟᱹᱛᱤᱨ ᱛᱮ ᱩᱱᱠᱤᱱ ᱫᱚ ᱧᱟᱯᱟᱢ ᱟᱠᱟᱱᱟ ᱠᱤᱱ᱾ ᱧᱟᱯᱟᱢ ᱟᱠᱟᱱ ᱠᱷᱟᱱ ᱱᱚᱰᱮᱱᱤᱡ ᱢᱟᱹᱡᱷᱤ ᱜᱚᱢᱠᱮ ᱛᱤᱠᱤᱱ ᱚᱱᱟ ᱠᱟᱹᱢᱤ ᱵᱟᱹᱠᱤᱱ ᱛᱩᱞᱟᱹᱣ ᱫᱟᱲᱮᱭᱟᱜ ᱠᱟᱱ ᱛᱟᱦᱮᱸᱫ᱾ ᱟᱰᱮ ᱴᱚᱞᱟ ᱢᱟᱹᱡᱷᱤ ᱠᱚᱠᱤᱱ ᱱᱮᱣᱛᱟ ᱞᱮᱫ ᱠᱚᱣᱟ ᱠᱤᱱ ᱟᱨ ᱠᱤᱱ ᱫᱩᱲᱩᱵ ᱞᱮᱫ ᱠᱚᱛᱮ ᱱᱚᱣᱟ ᱪᱮᱫ ᱞᱮᱠᱟᱛᱮ ᱵᱤᱪᱟᱹᱨ ᱟᱪᱟᱨ ᱦᱩᱭ ᱠᱟᱛᱮ ᱱᱩᱠᱤᱱᱟᱜ ᱵᱟᱯᱞᱟ ᱠᱟᱹᱢᱤ ᱥᱟᱹᱛᱩᱜ ᱛᱟᱹᱠᱤᱱᱟ, ᱚᱱᱟ ᱞᱮᱠᱟᱛᱮ ᱱᱮᱦᱚᱨ ᱠᱤᱱ ᱫᱚᱦᱚ ᱞᱮᱫᱼᱟ᱾ ᱡᱟᱦᱳᱠ, ᱱᱚᱣᱟ ᱱᱮᱦᱚᱨ ᱨᱮ ᱟᱰᱮ ᱴᱚᱞᱟ ᱢᱟᱹᱡᱷᱤ ᱜᱚᱢᱠᱮ ᱠᱚ ᱟᱨ ᱯᱟᱨᱜᱟᱱᱟ ᱜᱚᱢᱠᱮ ᱠᱚ ᱥᱮᱴᱮᱨ ᱠᱟᱛᱮ ᱱᱚᱣᱟ ᱠᱚ ᱜᱚᱴᱟ ᱠᱮᱜᱼᱟ ᱡᱮ ᱩᱱᱤ ᱠᱩᱲᱤ ᱜᱤᱫᱽᱨᱟᱹ ᱫᱚ ᱚᱱᱟ ᱟᱵᱚᱣᱟᱜ ᱡᱟᱹᱛᱤ ᱥᱟᱶᱛᱟ ᱚᱠᱟᱭ ᱟᱫ ᱞᱮᱭᱟ, ᱚᱱᱟ ᱛᱮᱵᱚᱱ ᱟᱹᱜᱩᱭᱮ ᱠᱷᱟᱱ ᱫᱚ ᱩᱱᱤᱭᱟᱜ ᱢᱤᱫᱴᱟᱝ ᱦᱚᱨ ᱛᱮᱭᱟᱨᱚᱜᱼᱟ, ᱡᱟᱦᱟᱸ ᱯᱩᱲᱟᱹ ᱨᱮᱠᱚ ᱩᱱᱠᱤᱱ ᱫᱚ ᱫᱩᱥᱨᱟᱹ ᱵᱚᱱ ᱡᱟᱱᱟᱢ ᱦᱚᱪᱚ ᱠᱤᱱᱟ ᱫᱷᱟᱹᱨᱛᱤ ᱟᱭᱳ ᱴᱷᱮᱱ ᱠᱷᱚᱱᱟᱜ᱾ ᱚᱱᱟ ᱫᱚ ᱱᱟᱜ ᱵᱩᱱᱩᱢ ᱵᱷᱩᱜᱟᱹᱜ ᱠᱚ ᱞᱟ ᱛᱟᱵ ᱠᱟᱛᱮ ᱵᱩᱱᱩᱢ ᱵᱷᱩᱜᱟᱹᱜ ᱨᱮ ᱡᱟᱱᱟᱢ ᱠᱟᱛᱮ ᱫᱩᱥᱨᱟᱹ ᱩᱱᱠᱤᱱ ᱫᱚᱵᱚᱱ ᱵᱟᱯᱞᱟ ᱠᱤᱱᱟ᱾ ᱛᱮᱦᱮᱧ ᱟᱞᱮ ᱱᱚᱣᱟ ᱴᱚᱞᱟ ᱨᱮ ᱢᱤᱫ ᱠᱷᱨᱤᱥᱴᱤᱭᱟᱱ ᱚᱲᱟᱜ ᱨᱤᱱᱤᱡ ᱦᱚᱯᱚᱱᱮᱨᱟ, ᱱᱚᱣᱟ ᱥᱟᱱᱛᱟᱲ ᱜᱮ ᱠᱷᱨᱤᱥᱴᱤᱭᱟᱱ ᱞᱮᱱᱟ ᱠᱚ, ᱩᱱᱤ ᱦᱚᱯᱚᱱᱮᱨᱟ ᱛᱮᱦᱮᱧ ᱡᱟᱹᱛᱤ ᱨᱩᱣᱟᱹᱲ ᱞᱟᱹᱜᱤᱫ ᱞᱮ ᱫᱤᱥᱚᱢ ᱢᱟᱹᱡᱷᱤ ᱠᱚ ᱦᱚᱯᱚᱦᱚ ᱠᱟᱛᱮᱫ ᱜᱟᱞᱢᱟᱨᱟᱣ ᱜᱚᱴᱟ ᱠᱟᱛᱮᱫ ᱞᱮ ᱠᱟᱹᱢᱤ ᱦᱚᱨᱟ ᱞᱮ ᱟᱜᱟᱣ ᱞᱟᱹᱜᱤᱫ ᱞᱮ ᱥᱟᱯᱲᱟᱣ ᱟᱠᱟᱱᱟ᱾ ᱪᱮᱫ ᱞᱮᱠᱟ ᱯᱮ ᱡᱟᱹᱛᱤ ᱠᱮᱫᱮᱭᱟ ᱜᱚᱢᱠᱮ? ᱟᱫᱚ ᱵᱩᱱᱩᱢ ᱵᱷᱩᱜᱟᱹᱜ ᱨᱮᱞᱮ ᱛᱟᱵ ᱦᱚᱪᱚ ᱠᱮᱫᱮᱭᱟ, ᱡᱚᱱᱢᱚ ᱦᱚᱪᱚ ᱠᱮᱫᱮᱭᱟᱞᱮ ᱟᱹᱰᱤᱭᱟᱹ ᱵᱩᱱᱩᱢ ᱨᱮ᱾ ᱛᱟᱯᱚᱨᱮ ᱮᱸᱜᱟᱛ ᱟᱯᱟᱛ ᱥᱮᱯᱮᱧ ᱨᱟᱠᱟᱵ ᱠᱟᱛᱮᱫ ᱱᱟᱹᱨ ᱠᱤᱱ ᱜᱮᱫ ᱠᱮᱭᱟ ᱠᱤᱱ᱾ ᱛᱟᱯᱚᱨ ᱫᱷᱟᱹᱭ ᱵᱩᱰᱷᱤ ᱱᱟᱹᱭ ᱨᱮ ᱜᱮᱫ ᱠᱮᱭᱟ᱾ ᱛᱟᱯᱚᱨᱮ ᱫᱚ ᱚᱲᱟᱜ ᱥᱮᱫ ᱞᱮ ᱟᱹᱜᱩ ᱠᱟᱛᱮᱫ ᱞᱮ ᱡᱟᱹᱛᱤ ᱠᱮᱫᱮᱭᱟᱞᱮ, ᱵᱟᱹᱴᱤ ᱠᱚᱞᱮ ᱨᱩ ᱠᱮᱜᱼᱟ ᱞᱮ᱾ ᱟᱨ ᱫᱤᱥᱚᱢ ᱦᱚᱲ ᱠᱚ ᱥᱤᱢ ᱵᱚᱸᱜᱟ, ᱥᱤᱢ ᱠᱚ ᱵᱚᱸᱜᱟ ᱠᱮᱜᱼᱟ, ᱡᱟᱹᱛᱤ ᱠᱚ ᱢᱟᱱᱮ ᱱᱚᱣᱟ ᱴᱚᱞᱟ ᱠᱚ, ᱜᱨᱟᱢ ᱠᱚ ᱥᱤᱫᱷᱟᱹ ᱠᱮᱜᱼᱟ ᱠᱚ, ᱫᱮᱥ ᱯᱟᱨᱜᱟᱱᱟ ᱵᱚᱫᱟ ᱢᱤᱫᱴᱟᱝ ᱠᱚ ᱵᱚᱸᱜᱟ ᱠᱮᱫᱮᱭᱟ ᱠᱚ᱾ ᱜᱚᱢᱠᱮ, ᱞᱟᱹᱭ ᱵᱤᱱ, ᱥᱤᱢ ᱛᱤᱱᱟᱹᱜ ᱯᱮ ᱵᱚᱸᱜᱟ ᱠᱮᱫ ᱠᱚᱣᱟ, ᱵᱚᱫᱟ ᱛᱤᱱᱟᱹᱜ, ᱦᱟᱺᱰᱤ ᱛᱤᱱᱟᱹᱜ ᱞᱟᱜᱟᱣ ᱮᱱᱟ? ᱦᱚᱸ, ᱥᱤᱢ ᱯᱚᱱᱭᱟ ᱞᱮ ᱵᱚᱸᱜᱟ ᱠᱮᱫ ᱠᱚᱣᱟ, ᱵᱚᱫᱟ ᱢᱤᱫᱴᱟᱝ, ᱟᱨ ᱦᱟᱺᱰᱤ ᱢᱤᱫ ᱵᱷᱟᱹᱨᱭᱟᱹ ᱦᱟᱺᱰᱤ᱾ ᱵᱷᱟᱹᱨᱭᱟᱹ ᱦᱟᱺᱰᱤ᱾ ᱟᱨ ᱴᱚᱞᱟ ᱦᱚᱲ ᱠᱚ ᱵᱷᱚᱡᱤ ᱵᱷᱟᱛᱚ ᱡᱚᱢ ᱧᱩ ᱞᱟᱹᱜᱤᱫ, ᱠᱤᱥᱟᱹᱬ ᱨᱟᱹᱥᱠᱟᱹ ᱛᱮ ᱤᱭᱟᱹ ᱠᱮᱫ, ᱡᱟᱦᱟᱸ ᱢᱤᱫᱴᱟᱝ ᱵᱟᱹᱦᱩ ᱠᱩᱲᱤ ᱦᱮᱡ ᱮᱱᱟ ᱮᱴᱟᱜ ᱡᱟᱹᱛᱤ ᱨᱤᱱᱤᱡ, ᱡᱟᱹᱛᱤ ᱨᱩᱣᱟᱹᱲ ᱠᱮᱫᱮᱭᱟ ᱵᱚᱱ, ᱩᱱᱠᱩ ᱦᱚᱸ ᱨᱟᱹᱥᱠᱟᱹ ᱜᱮᱠᱚ ᱢᱮᱱ ᱠᱮᱜᱼᱟ ᱠᱚ, ᱵᱟᱝ, ᱡᱟᱹᱛᱤ ᱠᱮᱫᱮᱭᱟ ᱯᱮ, ᱵᱮᱥ ᱠᱮᱫᱮᱭᱟ ᱠᱚ᱾ ᱡᱟᱦᱟᱸ ᱩᱱᱠᱩ ᱜᱟᱨᱰᱤᱭᱟᱱ ᱠᱚᱦᱚᱸ ᱠᱚ ᱚᱱᱟ ᱠᱚ ᱠᱩᱥᱤᱭᱟᱫᱼᱟ ᱠᱚ ᱟᱨ ᱠᱚ ᱢᱮᱱ ᱠᱮᱜᱼᱟ, ᱵᱟᱝ, ᱡᱟᱹᱛᱤ ᱠᱮᱫᱮᱭᱟ ᱯᱮ, ᱵᱮᱥ ᱠᱮᱫᱮᱭᱟ ᱯᱮ, ᱡᱟᱦᱟᱸ ᱟᱞᱮ ᱫᱚᱞᱮ ᱡᱟᱦᱟᱸ ᱛᱤᱥᱚᱜ ᱞᱮ ᱡᱟᱹᱛᱤ ᱨᱩᱣᱟᱹᱲᱚᱜᱼᱟ ᱞᱮ ᱢᱮᱱᱛᱮ ᱩᱱᱠᱩ ᱦᱚᱸᱠᱚ ᱢᱮᱱ ᱠᱮᱜᱼᱟ ᱠᱚ᱾ ᱟᱫᱚ ᱛᱮᱦᱮᱧ ᱫᱚ ᱜᱚᱢᱠᱮ ᱱᱚᱝᱠᱟ ᱞᱮᱱᱟ ᱠᱟᱛᱷᱟ ᱡᱮ ᱱᱚᱜᱼᱚ ᱱᱚᱝᱠᱟ ᱟᱵᱚᱣᱟᱜ ᱥᱟᱨᱱᱟ ᱫᱷᱚᱨᱚᱢ ᱚᱠᱟ ᱵᱟᱹᱜᱤ ᱠᱟᱛᱮ ᱱᱚᱜᱼᱚ ᱱᱚᱝᱠᱟ ᱮᱴᱟᱜ ᱡᱟᱹᱛᱤ ᱫᱷᱚᱨᱚᱢ ᱠᱚ ᱯᱟᱞᱚᱱ ᱠᱟᱛᱮ ᱟᱵᱚ ᱥᱟᱨᱱᱟ ᱫᱷᱚᱨᱚᱢ ᱨᱮᱱ ᱦᱚᱲ ᱟᱹᱰᱤᱜᱟᱱ ᱠᱚ ᱢᱩᱥᱠᱤᱞᱚᱜ ᱠᱟᱱᱟ᱾ ᱟᱨ ᱠᱚᱲᱟ ᱜᱤᱫᱽᱨᱟᱹ ᱦᱚᱸ ᱱᱚᱜᱼᱚ ᱱᱚᱝᱠᱟ ᱵᱟᱝ ᱵᱩᱡᱷᱟᱹᱣ ᱠᱟᱛᱮ ᱪᱚᱝ, ᱵᱟᱲᱟᱭ ᱠᱟᱛᱮ ᱪᱚᱝ, ᱧᱟᱯᱟᱢ ᱵᱟᱯᱞᱟ ᱦᱚᱸᱠᱚ ᱦᱩᱭ ᱫᱟᱲᱮᱭᱟᱜ ᱠᱟᱱᱟ᱾ ᱪᱮᱫ ᱵᱤᱱ ᱢᱮᱛᱟ ᱠᱚᱣᱟ? ᱩᱱᱠᱩ ᱟᱹᱞᱤᱧ ᱞᱤᱧ ᱢᱮᱱᱮᱫᱼᱟ ᱡᱮ ᱱᱚᱣᱟ ᱫᱷᱚᱨᱚᱢ ᱫᱚ ᱵᱟᱹᱜᱤ ᱯᱮ᱾ ᱪᱮᱫ ᱫᱷᱚᱨᱚᱢ? ᱡᱟᱦᱟᱸ ᱠᱤ ᱪᱮᱫ ᱫᱷᱚᱨᱚᱢ? ᱱᱚᱣᱟ ᱵᱚᱱ ᱢᱮᱛᱟᱜ ᱠᱟᱱᱟ ᱠᱷᱨᱤᱥᱴᱤᱭᱟᱱ ᱫᱷᱚᱨᱚᱢ᱾ ᱟᱪᱪᱷᱟ᱾ ᱟᱵᱚ ᱢᱟ ᱥᱟᱨᱱᱟ ᱫᱷᱚᱨᱚᱢ ᱦᱚᱲ ᱠᱟᱱᱟ ᱵᱚᱱ, ᱥᱟᱨᱱᱟ ᱫᱷᱚᱨᱚᱢ ᱨᱮᱢᱟ ᱡᱟᱦᱮᱨ ᱜᱟᱲ ᱢᱮᱱᱟᱜ ᱛᱟᱵᱚᱱᱟ, ᱟᱵᱚᱨᱮᱱ ᱦᱟᱯᱲᱟᱢ ᱵᱚᱸᱜᱟ ᱢᱮᱱᱟᱜ ᱠᱚᱣᱟ, ᱟᱹᱰᱤ ᱜᱚᱴᱟᱝ ᱵᱚᱸᱜᱟ ᱢᱮᱱᱟᱜ ᱠᱚ ᱛᱟᱵᱚᱱᱟ᱾ ᱟᱵᱚ ᱜᱮ ᱩᱱᱠᱩ ᱵᱚᱸᱜᱟ ᱜᱮ ᱩᱢ ᱱᱟᱲᱠᱟ ᱠᱟᱛᱮ ᱡᱩᱫᱤ ᱱᱚᱝᱠᱟ ᱜᱮᱵᱚᱱ ᱫᱮᱵᱟ ᱥᱮᱵᱟ ᱞᱮᱠᱚ ᱠᱷᱟᱱ ᱟᱵᱚ ᱪᱮᱫ ᱱᱚᱣᱟ ᱨᱮ ᱩᱯᱠᱟᱹᱨ ᱵᱟᱵᱚᱱ ᱧᱟᱢ ᱫᱟᱲᱮᱭᱟᱜᱼᱟ? ᱥᱮ ᱟᱵᱚᱨᱮᱱ ᱵᱚᱸᱜᱟ ᱵᱩᱨᱩ ᱨᱚᱲ ᱵᱟᱠᱚ ᱟᱸᱡᱚᱢ ᱫᱟᱲᱮᱭᱟᱜᱼᱟ? ᱥᱮᱫᱟᱭ ᱠᱚ ᱞᱟᱹᱭ ᱞᱮᱜᱼᱟ ᱦᱟᱯᱲᱟᱢ ᱠᱚ, ᱡᱩᱫᱤ ᱚᱲᱟᱜ ᱨᱮ ᱜᱮᱡ ᱜᱩᱨᱤᱡ ᱠᱟᱛᱮ ᱫᱤᱱ ᱜᱮ ᱡᱩᱫᱤ ᱱᱚᱝᱠᱟ ᱫᱷᱚᱨᱚᱢ ᱞᱮᱠᱟ ᱜᱮᱵᱚᱱ ᱯᱟᱞᱚᱱᱚᱜᱼᱟ, ᱛᱚᱵᱮ ᱚᱲᱟᱜ ᱨᱮᱱ ᱵᱚᱸᱜᱟ ᱵᱩᱨᱩ ᱠᱚᱦᱚᱸ ᱢᱮᱫ ᱛᱮᱦᱚᱸ ᱠᱚ ᱧᱮᱞ ᱞᱮᱫ ᱠᱚᱣᱟ ᱢᱮᱱᱛᱮ ᱜᱚᱲᱚᱢ ᱟᱭᱳ, ᱜᱚᱲᱚᱢ ᱵᱟᱵᱟ ᱛᱮᱠᱚ ᱱᱚᱣᱟ ᱠᱟᱛᱷᱟ ᱠᱚ ᱞᱟᱹᱭ ᱞᱮᱜᱼᱟ᱾ ᱟᱹᱵᱤᱱ ᱛᱚᱵᱮ ᱥᱟᱨᱟ ᱵᱷᱟᱨᱚᱛ ᱨᱮᱱ ᱟᱹᱫᱤᱵᱟᱹᱥᱤ ᱠᱚᱵᱤᱱ ᱱᱮᱦᱚᱨ ᱠᱚᱣᱟ ᱟᱵᱚ ᱥᱟᱨᱱᱟ ᱛᱮᱠᱚ ᱥᱟᱨᱱᱟ ᱛᱮ ᱠᱚ ᱦᱤᱡᱩᱜ ᱢᱟ᱾ ᱟᱨ ᱱᱚᱣᱟ ᱠᱷᱨᱤᱥᱴᱟᱱ ᱫᱷᱚᱨᱚᱢ ᱫᱚ ᱟᱞᱚᱯᱮ ᱫᱷᱚᱨᱚᱢᱟ᱾ ᱟᱵᱚ ᱡᱟᱦᱟᱸ ᱮᱱᱟᱝ ᱥᱟᱨᱱᱟ ᱫᱷᱚᱨᱚᱢ ᱚᱠᱟ ᱠᱚ ᱢᱮᱱ ᱞᱮᱜᱼᱟ ᱡᱮ ᱡᱟᱱᱟᱢ ᱠᱟᱛᱮ ᱵᱚᱦᱚᱜ ᱥᱮᱫ ᱨᱮ ᱥᱟᱨ ᱢᱤᱫᱴᱮᱱ ᱠᱚ ᱨᱮᱵᱮᱫᱟᱜ ᱵᱚᱱ ᱛᱟᱦᱮᱸᱫ, ᱚᱱᱟ ᱫᱷᱚᱨᱚᱢ ᱨᱮᱜᱮ ᱵᱚᱱ ᱛᱟᱦᱮᱱᱟ᱾ ᱛᱚ ᱱᱚᱣᱟ ᱡᱟᱦᱟᱸ ᱜᱨᱟᱣᱩᱱᱰ ᱨᱮᱞᱤᱧ ᱛᱤᱸᱜᱩ ᱟᱠᱟᱱᱟ, ᱟᱭᱢᱟ ᱞᱮᱠᱟᱱ ᱢᱟᱹᱡᱷᱤ ᱠᱚᱣᱟᱜ ᱨᱚᱯᱚᱲ ᱯᱮ ᱟᱸᱡᱚᱢ ᱠᱮᱜᱼᱟ, ᱡᱟᱦᱟᱸ ᱞᱤᱧ ᱵᱷᱤᱰᱤᱭᱳ ᱟᱠᱟᱫ ᱯᱮᱭᱟ᱾ ᱱᱚᱣᱟ ᱵᱷᱤᱰᱤᱭᱳ ᱠᱷᱚᱱ ᱵᱟᱲᱟᱭ ᱯᱮ, ᱟᱵᱚ ᱡᱟᱦᱟᱸ ᱛᱤᱱᱟᱹᱝ ᱡᱩᱫᱤ ᱥᱟᱨᱱᱟ ᱫᱷᱚᱨᱚᱢ ᱨᱮ ᱢᱮᱱᱟᱜ ᱟᱠᱟᱫ ᱯᱮ ᱜᱮᱭᱟ, ᱠᱷᱨᱤᱥᱴᱟᱱᱚᱜ ᱠᱟᱱ ᱜᱮᱭᱟ ᱯᱮ, ᱡᱩᱫᱤ ᱥᱚᱢᱚᱭ ᱱᱤᱛ ᱦᱚᱸ ᱢᱮᱱᱟᱜ ᱜᱮᱭᱟ, ᱚᱱᱟ ᱥᱚᱢᱚᱭ ᱟᱨᱦᱚᱸ ᱡᱩᱫᱤ ᱥᱟᱨᱱᱟ ᱫᱷᱚᱨᱚᱢ ᱛᱮᱵᱚ ᱦᱮᱡ ᱨᱩᱣᱟᱹᱲᱚᱜ ᱠᱟᱱ ᱜᱮᱭᱟ, ᱩᱥᱟᱹᱨᱟ ᱜᱮ ᱛᱟᱵᱚᱱ ᱦᱤᱡᱩᱜ ᱯᱮ᱾ ᱥᱟᱱᱟᱢ ᱠᱚᱛᱮ ᱜᱮᱞᱮ ᱱᱮᱦᱚᱨ ᱯᱮᱭᱟ᱾ ᱜᱨᱟᱣᱩᱱᱰ ᱡᱤᱨᱳ ᱠᱷᱚᱱ ᱟᱹᱞᱤᱧ ᱜᱮ ᱡᱚᱜᱽᱫᱤᱥ ᱢᱩᱨᱢᱩ, ᱥᱟᱱᱟᱢ ᱠᱚ ᱡᱚᱦᱟᱨ᱾ ᱥᱟᱹᱲᱤᱢ ᱠᱚ ᱵᱟᱯᱮ ᱫᱟᱞ ᱞᱮ᱾ ᱫᱟᱞ ᱟᱠᱟᱫ᱾ ᱪᱮᱫᱟᱜ ᱦᱟᱺᱰᱤᱧ ᱫᱟᱞ ᱠᱮᱫ ᱫᱚ ᱵᱟ? ᱟᱸᱡᱚᱢ ᱞᱮᱫᱼᱟ᱾ ᱚᱠᱟ ᱴᱷᱮᱱ ᱪᱚ ᱱᱚᱣᱟ ᱦᱚᱸ ᱠᱷᱟᱹᱞᱤ᱾ ᱟᱥᱛᱮ ᱱᱟ ᱠᱞᱤᱭᱟᱨ᱾